ᱵᱟᱯᱞᱟ ᱞᱟᱹᱜᱤᱫ ᱵᱟᱭᱵᱮᱞ ᱠᱟᱹᱞᱤ᱾ ᱚᱠᱚᱭ ᱦᱚᱲ ᱵᱟᱹᱦᱩᱭᱮ ᱧᱟᱢᱮ ᱠᱟᱱ, ᱩᱱᱤ ᱫᱚ ᱵᱷᱚᱨᱮ ᱧᱟᱢᱟ᱾ ᱩᱱᱤ ᱫᱚ ᱯᱨᱚᱵᱷᱩ ᱤᱥᱚᱨ ᱴᱷᱮᱱ ᱠᱷᱚᱱ ᱜᱮ ᱫᱟᱭᱟᱭ ᱧᱟᱢᱟ᱾ ᱚᱱᱟ ᱤᱭᱟᱹᱛᱮ ᱢᱟᱱᱣᱟ ᱫᱚ ᱮᱸᱜᱟᱛ ᱟᱯᱟᱛ ᱵᱟᱹᱜᱤ ᱠᱟᱛᱮ ᱟᱡ ᱨᱮᱱ ᱵᱟᱹᱦᱩ ᱛᱩᱞᱩᱡ ᱢᱤᱫ ᱟᱠᱟᱱᱮ ᱛᱟᱦᱮᱱᱟ ᱟᱨ ᱩᱱᱠᱤᱱ ᱫᱚ ᱢᱤᱫ ᱦᱚᱲᱢᱚ ᱠᱤᱱ ᱦᱩᱭᱩᱜᱼᱟ᱾ ᱛᱟᱭᱚᱢ ᱛᱮ ᱤᱥᱚᱨ ᱫᱚ ᱟᱡ ᱞᱮᱠᱟ ᱢᱤᱫᱴᱮᱱ ᱢᱟᱱᱣᱟᱭ ᱵᱮᱱᱟᱣ ᱠᱮᱫᱮᱭᱟ᱾ ᱦᱮᱸᱟᱜ ᱢᱩᱴᱷᱟᱹᱱ ᱞᱮᱠᱟ ᱜᱮᱭ ᱵᱮᱱᱟᱣ ᱠᱮᱫᱮᱭᱟ᱾ ᱩᱱᱤ ᱫᱚ ᱦᱮᱨᱮᱞ ᱟᱨ ᱢᱟᱹᱭᱡᱩᱭᱮ ᱥᱤᱨᱡᱟᱹᱣ ᱠᱮᱫ ᱠᱤᱱᱟ᱾ ᱚᱲᱟᱜ ᱫᱩᱣᱟᱹᱨ ᱟᱨ ᱫᱷᱚᱱ ᱫᱚ ᱟᱯᱟᱛ ᱴᱷᱮᱱ ᱠᱷᱚᱱ ᱜᱮ ᱧᱟᱢᱚᱜᱼᱟ, ᱢᱮᱱᱠᱷᱟᱱ ᱜᱩᱛᱟᱹᱱ ᱮᱨᱟ ᱫᱚ ᱯᱨᱚᱵᱷᱩ ᱤᱥᱚᱨ ᱴᱷᱮᱱ ᱠᱷᱚᱱ ᱜᱮᱭ ᱮᱢᱚᱜ ᱠᱟᱱᱟ᱾ ᱚᱱᱟ ᱤᱭᱟᱹᱛᱮ ᱦᱮᱨᱮᱞ ᱫᱚ ᱮᱸᱜᱟᱛ ᱟᱯᱟᱛ ᱵᱟᱹᱜᱤ ᱠᱟᱛᱮ ᱟᱡ ᱨᱮᱱ ᱵᱟᱹᱦᱩ ᱛᱩᱞᱩᱡ ᱢᱤᱫ ᱟᱠᱟᱱᱮ ᱛᱟᱦᱮᱱᱟ ᱟᱨ ᱩᱱᱠᱤᱱ ᱫᱚ ᱢᱤᱫ ᱦᱚᱲᱢᱚ ᱠᱤᱱ ᱦᱩᱭᱩᱜᱼᱟ᱾ ᱟᱨ ᱵᱟᱨᱭᱟ ᱫᱚᱠᱤᱱ ᱵᱟᱝ ᱠᱟᱱᱟ, ᱢᱮᱱᱠᱷᱟᱱ ᱢᱤᱫ ᱦᱚᱲᱢᱚ ᱠᱟᱱᱟ ᱠᱤᱱ᱾ ᱚᱱᱟᱛᱮ ᱤᱥᱚᱨ ᱩᱱᱠᱤᱱ ᱡᱟᱨᱣᱟ ᱢᱤᱫ ᱟᱠᱟᱫ ᱢᱟᱱᱣᱟ ᱚᱱᱟ ᱟᱞᱚᱭ ᱛᱚᱯᱟᱜᱽ ᱢᱟ᱾